ᱛᱮᱦᱮᱧ ᱫᱚ ᱟᱵᱚ ᱟᱛᱳ ᱨᱮ ᱱᱟᱦᱟᱜ ᱜᱚᱰ ᱵᱚ ᱵᱚᱸᱜᱟ ᱠᱮᱜᱼᱟ᱾ ᱟᱨ ᱜᱚᱰ ᱵᱚᱸᱜᱟ ᱠᱚᱫᱚ ᱦᱩᱭ ᱥᱟᱹᱛ ᱮᱱᱟ᱾ ᱟᱨ ᱜᱚᱰ ᱫᱚ ᱦᱩᱱᱟᱹᱝ ᱜᱚᱰ ᱨᱮᱠᱚ ᱵᱚᱸᱜᱟᱭ ᱠᱷᱟᱹᱡ, ᱱᱚᱰᱮ ᱫᱚ ᱜᱚᱰ ᱠᱚ ᱵᱟᱹᱱᱩᱜᱼᱟ, ᱚᱱᱟᱛᱮ ᱡᱟᱦᱮᱨ ᱨᱮᱜᱮ ᱢᱤᱫ ᱯᱟᱥᱴᱟ ᱨᱮ ᱢᱤᱫ ᱠᱚᱬ ᱨᱮ ᱜᱚᱰ ᱵᱚᱸᱜᱟ ᱦᱩᱭᱩᱜᱼᱟ, ᱜᱚᱰ ᱵᱚᱸᱜᱟ ᱧᱩᱛᱩᱢ ᱛᱮ᱾ ᱟᱨ ᱚᱱᱠᱟ ᱟᱛᱳ ᱠᱚ ᱢᱮᱱᱟᱜᱼᱟ, ᱡᱟᱦᱟᱸ ᱟᱛᱳ ᱠᱚ ᱛᱟᱨᱟᱢᱟᱨᱟ ᱟᱛᱳ ᱠᱚᱨᱮ ᱜᱚᱰ ᱨᱮᱜᱮ ᱠᱚ ᱵᱚᱸᱜᱟᱭᱟ ᱜᱚᱰ ᱵᱚᱸᱜᱟ ᱫᱚ᱾ ᱜᱟᱹᱲ ᱡᱟᱦᱟᱸ ᱨᱮ ᱜᱚᱰ ᱠᱚᱣᱟ ᱰᱟᱝᱨᱤ, ᱚᱸᱰᱮ ᱜᱮ ᱵᱚᱸᱜᱟ ᱦᱩᱭᱩᱜᱼᱟ᱾ ᱤᱠᱷᱟᱹᱡ ᱱᱚᱰᱮ ᱫᱚ ᱵᱟᱝᱟ, ᱡᱟᱦᱮᱨ ᱨᱮᱜᱮ ᱢᱤᱫ ᱯᱟᱥᱴᱟ ᱨᱮ ᱵᱚᱸᱜᱟ ᱦᱩᱭᱩᱜ ᱠᱟᱱᱟ, ᱜᱚᱰ ᱵᱚᱸᱜᱟ᱾ ᱜᱟᱛᱮ ᱠᱚ ᱥᱟᱱᱟᱢ ᱠᱚ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱞᱮᱭᱟᱜ ᱜᱚᱰ ᱵᱚᱸᱜᱟ ᱠᱟᱱᱟ᱾ ᱟᱨ ᱜᱚᱰ ᱵᱚᱸᱜᱟ ᱥᱚᱲᱮ ᱡᱚᱢ ᱱᱤᱛᱚᱜ ᱞᱮ ᱪᱟᱞᱟᱜ ᱞᱟᱹᱜᱤᱫ᱾ ᱟᱨ ᱱᱚᱛᱮ ᱨᱮ ᱢᱮᱱᱟᱭᱟ ᱵᱟᱹᱵᱩ ᱟᱨᱩᱱ, ᱟᱨ ᱱᱚᱛᱮ ᱨᱮ ᱫᱩᱨᱜᱟᱹ ᱵᱟᱹᱵᱩ ᱢᱮᱱᱟᱭᱟ᱾ ᱡᱚᱦᱟᱨ ᱜᱮ᱾ ᱟᱞᱮ ᱯᱮ ᱦᱚᱲ ᱡᱚᱛᱚ ᱱᱤᱛᱚᱜ ᱱᱟᱦᱟᱜ ᱞᱮ ᱪᱟᱞᱟᱜᱼᱟ᱾ ᱟᱨ ᱠᱟᱠᱟ ᱦᱚᱸ ᱢᱮᱱᱟᱭᱟ, ᱯᱩᱱ ᱦᱚᱲ ᱱᱟᱦᱟᱜ ᱞᱮ ᱢᱮᱱᱟᱜ ᱞᱮᱭᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ ᱛᱟᱵᱚ, ᱠᱚᱢᱮᱱᱴ ᱨᱮ ᱞᱟᱹᱭ ᱯᱮ᱾ ᱟᱨ ᱱᱟᱯᱟᱭ ᱜᱮ ᱯᱟᱞᱮ ᱢᱮᱱᱟᱜ ᱯᱮᱭᱟ, ᱟᱥᱟᱭᱮᱫ ᱟᱹᱧ, ᱵᱩᱡᱷᱟᱹᱣᱮᱫ ᱟᱹᱧ᱾ ᱟᱨ ᱱᱟᱯᱟᱭ ᱜᱮ ᱛᱟᱦᱮᱱ ᱫᱚᱨᱠᱟᱨ, ᱟᱨ ᱟᱵᱚ ᱦᱚᱸ ᱱᱟᱯᱟᱭ ᱜᱮ ᱢᱮᱱᱟᱜ ᱵᱚᱣᱟ᱾ ᱟᱨ ᱱᱤᱛᱚᱜ ᱫᱚ ᱵᱚ ᱪᱟᱞᱟᱜᱼᱟ ᱡᱟᱦᱮᱨ ᱥᱮᱱ᱾ ᱟᱨ ᱡᱟᱦᱮᱨ ᱨᱮᱭᱟᱜ ᱪᱮᱫ ᱞᱮᱠᱟ ᱚᱸᱰᱮ ᱵᱚᱸᱜᱟ ᱵᱩᱨᱩ ᱠᱚ ᱦᱩᱭ ᱥᱟᱹᱛ ᱮᱱᱟ ᱪᱮ ᱵᱟᱝᱟ, ᱚᱱᱟ ᱠᱚᱵᱚ ᱧᱮᱞᱟ᱾ ᱟᱨ ᱵᱟᱝᱠᱷᱟᱱ ᱥᱚᱲᱮ ᱠᱚ ᱱᱟᱦᱟᱜ ᱢᱟ ᱡᱚᱢ ᱜᱮᱭᱟ, ᱚᱱᱟ ᱢᱟ ᱯᱟᱠᱠᱟ ᱢᱮᱱᱟᱜ ᱜᱮᱭᱟ᱾ ᱡᱟᱦᱮᱨ ᱵᱚ ᱪᱟᱞᱟᱜᱼᱟ ᱢᱟᱱᱮ ᱥᱚᱲᱮ ᱵᱚ ᱡᱚᱢ ᱜᱮᱭᱟ᱾ ᱟᱨ ᱦᱳᱭ ᱛᱚᱵᱮ ᱢᱟ ᱫᱮᱞᱟ ᱵᱚ ᱵᱷᱤᱰᱤᱭᱳ ᱵᱚᱱ ᱮᱦᱚᱵ ᱞᱮᱜᱮ᱾ ᱜᱚᱰ ᱵᱚᱸᱜᱟ ᱦᱩᱭᱩᱜ ᱠᱟᱱ ᱨᱮᱦᱚᱸ ᱵᱷᱤᱛ ᱯᱚᱛᱟᱣ ᱠᱚ ᱟᱹᱣᱨᱤ ᱠᱚ ᱥᱟᱹᱛᱟ᱾ ᱱᱚᱜᱼᱚ ᱱᱚᱝᱠᱟ ᱠᱚ ᱪᱷᱩᱴᱟᱹᱣ ᱠᱟᱱᱟ ᱠᱩᱲᱤ ᱠᱚ᱾ ᱱᱚᱛᱮ ᱨᱮᱦᱚᱸ᱾ ᱟᱨ ᱱᱚᱜᱼᱚ ᱱᱚᱝᱠᱟ ᱥᱟᱡᱟᱣ ᱛᱟᱵᱚ, ᱱᱚᱜᱼᱚᱭ ᱠᱩᱞᱦᱤ ᱠᱚ ᱱᱚᱝᱠᱟ ᱥᱟᱡᱟᱣ ᱠᱟᱱᱟ, ᱧᱮᱞ᱾ ᱱᱚᱣᱟ ᱫᱚ ᱱᱟᱦᱟᱜ ᱟᱵᱚ ᱟᱹᱛᱩ ᱨᱮᱭᱟᱜ ᱡᱚᱛᱚ ᱠᱷᱚᱱ ᱪᱚᱨᱚᱠ ᱱᱟᱦᱟᱜ ᱱᱤᱭᱟᱹ ᱵᱷᱤᱛ ᱜᱮ ᱱᱟᱦᱟᱜ ᱧᱮᱞᱚᱜ ᱠᱟᱱᱟ᱾ ᱤᱭᱩᱱᱤᱠ ᱰᱤᱡᱟᱭᱤᱱ ᱠᱚ ᱯᱚᱛᱟᱣ ᱟᱠᱟᱜᱼᱟ᱾ ᱯᱮᱲᱟ ᱠᱚ ᱛᱮᱦᱮᱧ ᱨᱮᱜᱮ ᱠᱚ ᱦᱮᱡ ᱮᱱᱟ, ᱱᱚᱜᱼᱚᱭ ᱜᱟᱹᱰᱤ ᱠᱚᱛᱮ ᱠᱚ ᱦᱮᱡ ᱮᱱᱟ᱾ ᱟᱢᱟᱜ ᱜᱨᱩᱯ ᱨᱮᱭᱟᱜ ᱧᱩᱛᱩᱢ ᱫᱚ ᱨᱩᱥᱤᱠᱟ ᱜᱨᱩᱯ᱾ ᱱᱚᱛᱮ ᱫᱚ ᱟᱹᱛᱩ ᱵᱟᱦᱮᱨ ᱠᱟᱱᱟ᱾ ᱟᱹᱛᱩ ᱠᱷᱚᱱ ᱵᱟᱦᱮᱨ ᱨᱮ ᱡᱟᱦᱮᱨ ᱫᱚ ᱢᱮᱱᱟᱜᱼᱟ᱾ ᱟᱨ ᱱᱚᱜᱼᱚ ᱱᱚᱝᱠᱟ ᱦᱚᱨ ᱠᱚ ᱢᱮᱱᱟᱜᱼᱟ ᱛᱟᱵᱚ᱾ ᱟᱨ ᱱᱟᱛᱮ ᱨᱮ ᱦᱩᱲᱩ ᱠᱚ, ᱵᱟᱹᱫᱽ ᱠᱚ ᱢᱮᱱᱟᱜᱼᱟ᱾ ᱱᱚᱜᱼᱚᱭ ᱜᱮᱞᱮᱜ ᱠᱟᱱᱟ᱾ ᱟᱨ ᱱᱤᱭᱟᱹ ᱰᱷᱮᱨ ᱥᱟᱺᱜᱤᱧ ᱨᱮᱫᱚ ᱵᱟᱹᱱᱩᱜᱼᱟ ᱟᱹᱛᱩ ᱠᱷᱚᱱ ᱫᱚ᱾ ᱟᱨ ᱱᱚᱜᱼᱚᱭ ᱥᱮᱴᱮᱨᱚᱜ ᱠᱟᱱᱟ ᱵᱚᱱ, ᱱᱟᱥᱮᱱᱟᱜ ᱟᱨ ᱠᱤᱪᱷᱤ ᱵᱚ ᱛᱟᱲᱟᱢ ᱞᱮᱠᱷᱟᱱ ᱦᱟᱸᱜ ᱥᱮᱴᱮᱨᱚᱜᱼᱟ ᱟᱵᱚᱣᱟᱜ ᱡᱟᱦᱮᱨ᱾ ᱟᱨ ᱱᱤᱭᱟᱹ ᱫᱷᱟᱣ ᱜᱮ ᱱᱚᱣᱟ ᱡᱟᱦᱮᱨ ᱨᱮᱭᱟᱜ ᱯᱟᱹᱪᱨᱤ ᱠᱚ ᱵᱮᱲ ᱟᱠᱟᱱᱟ᱾ ᱟᱨ ᱱᱟᱣᱟ ᱜᱮ ᱯᱚᱛᱟ ᱯᱚᱛᱤ ᱠᱚᱦᱚᱸ ᱵᱟᱭ ᱦᱩᱭ ᱟᱠᱟᱱᱟ, ᱱᱟᱣᱟ ᱜᱮᱭᱟ ᱱᱤᱭᱟᱹ ᱫᱷᱟᱣ ᱜᱮ᱾ ᱢᱟᱱᱮ ᱯᱷᱩᱞ ᱫᱚ ᱵᱟᱭ ᱠᱚᱢᱯᱞᱤᱴ ᱟᱠᱟᱱᱟ, ᱠᱟᱹᱢᱤ ᱱᱤᱛᱚᱜ ᱪᱟᱹᱞᱩ ᱟᱠᱟᱱ ᱜᱮᱭᱟ᱾ ᱪᱟᱹᱞᱩ ᱞᱮᱱᱠᱷᱟᱱ, ᱢᱟᱱᱮ ᱠᱚᱢᱯᱞᱤᱴ ᱞᱮᱱᱠᱷᱟᱱ ᱟᱨ ᱠᱟᱹᱡ ᱱᱟᱥᱮ ᱪᱮᱦᱨᱟ ᱵᱩᱡᱷᱟᱹᱜᱼᱟ᱾ ᱧᱮᱞᱮ ᱠᱟᱱᱟ ᱱᱩᱭ, ᱱᱩᱭ ᱫᱚ ᱦᱩᱭᱩᱜ ᱠᱟᱱᱟᱭ ᱟᱱᱰᱟᱢᱟᱱ ᱠᱷᱚᱱ ᱦᱮᱡ ᱟᱠᱟᱱᱟ, ᱱᱮᱜᱽᱨᱳ ᱯᱞᱮᱭᱟᱨ ᱛᱟᱵᱚ᱾ ᱱᱩᱭ ᱴᱚᱯ ᱯᱞᱮᱭᱟᱨ ᱠᱟᱱᱟᱭ ᱱᱚᱣᱟ ᱟᱹᱛᱩ ᱨᱤᱱ, ᱱᱚᱢᱵᱚᱨ 1 ᱨᱮ ᱢᱮᱱᱟᱭᱟ᱾ ᱱᱚᱣᱟ ᱛᱟᱵᱚ ᱡᱟᱦᱮᱨ ᱨᱮᱭᱟᱜ ᱵᱚᱸᱜᱟ ᱛᱷᱟᱱ᱾ ᱵᱚᱸᱜᱟ ᱵᱩᱨᱩ ᱠᱚᱫᱚ ᱦᱩᱭ ᱥᱟᱹᱛ ᱟᱠᱟᱱᱟ᱾ ᱟᱨ ᱱᱚᱛᱮ ᱨᱮ ᱢᱮᱱᱟᱭᱟ ᱱᱟᱭᱠᱮ ᱵᱟᱵᱟ, ᱤᱥᱤᱱ ᱵᱟᱥᱟᱝ ᱨᱮ ᱢᱮᱱᱟᱭᱟ᱾ ᱟᱹᱣᱨᱤ ᱤᱥᱤᱱᱚᱜᱼᱟ? ᱟᱹᱣᱨᱤ ᱜᱮ ᱵᱩᱰᱟᱹ, ᱵᱟᱭ ᱤᱥᱤᱱ ᱟᱠᱟᱱᱟ? ᱟᱪᱪᱷᱟ, ᱴᱷᱤᱠ ᱜᱮᱭᱟ᱾ ᱱᱚᱛᱮ ᱤᱥᱤᱱ ᱵᱟᱥᱟᱝ ᱠᱚ ᱪᱟᱹᱞᱩ ᱟᱠᱟᱫ ᱛᱟᱵᱚ ᱠᱚᱲᱟ ᱠᱚ᱾ ᱪᱮᱫ ᱞᱮᱠᱟ, ᱟᱹᱰᱤ ᱯᱮ ᱞᱮᱴ ᱠᱮᱜᱼᱟ ᱫᱚ? ᱦᱮᱸ? ᱟᱪᱪᱷᱟ, ᱟᱪᱪᱷᱟ᱾ ᱱᱚᱛᱮ ᱨᱮ ᱡᱚᱛᱚ ᱦᱚᱲ ᱟᱯᱟᱱ ᱟᱹᱯᱤᱱ ᱥᱚᱲᱮ ᱤᱥᱤᱱ ᱨᱮ ᱵᱮᱥᱛ ᱢᱮᱱᱟᱜ ᱠᱚᱣᱟ᱾ ᱟᱨ ᱫᱷᱩᱸᱜᱤᱭᱟᱹ ᱠᱚ ᱪᱮᱫ ᱞᱮᱠᱟ ᱠᱚ ᱫᱷᱩᱸᱜᱤᱭᱟᱹᱭᱮᱫᱼᱟ ᱛᱟᱵᱚ, ᱧᱮᱞ ᱧᱚᱜ ᱯᱮ᱾ ᱦᱟᱱᱮ ᱦᱟᱱᱟ ᱠᱚᱨᱮ ᱠᱚ ᱤᱥᱤᱱᱮᱜᱼᱟ᱾ ᱥᱚᱲᱮ ᱠᱚ ᱡᱚᱢ ᱦᱩᱭᱩᱜ ᱠᱟᱱᱟ᱾ ᱱᱚᱛᱮ ᱨᱮᱠᱤᱱ ᱫᱩᱲᱩᱵ ᱟᱠᱟᱱᱟ ᱥᱟᱹᱜᱩᱱ ᱢᱩᱨᱢᱩ ᱟᱨ ᱨᱟᱡᱮᱥ ᱢᱩᱨᱢᱩ᱾ ᱯᱟᱛᱲᱟ ᱯᱟᱛᱲᱟ ᱥᱚᱲᱮ ᱠᱤᱱ ᱡᱚᱢᱮᱜᱼᱟ᱾ ᱟᱨ ᱤᱱᱟᱹ ᱥᱟᱶᱛᱮ ᱱᱚᱛᱮ ᱨᱮ ᱢᱮᱱᱟᱜ ᱠᱚᱣᱟ ᱵᱤᱠᱨᱚᱢ ᱢᱩᱨᱢᱩ, ᱞᱚᱵᱚ ᱢᱩᱨᱢᱩ ᱟᱨ ᱥᱩᱫᱷᱤᱨ ᱢᱩᱨᱢᱩ᱾ ᱟᱨ ᱱᱚᱛᱮ ᱨᱮ ᱢᱮᱱᱟᱭᱟ ᱜᱳᱨᱟᱪᱟᱸᱫᱽ ᱢᱩᱨᱢᱩ᱾ ᱯᱷᱩᱴᱵᱚᱞ ᱵᱟᱞᱟ ᱫᱚ ᱵᱟᱝ ᱠᱟᱱᱟᱭ ᱱᱩᱭ ᱫᱚ᱾ ᱵᱟᱵᱟ ᱦᱚᱲᱮ ᱡᱚᱢᱮᱜᱼᱟ᱾ ᱡᱚᱢ ᱪᱟᱵᱟ ᱠᱮᱜᱼᱟᱭ, ᱯᱟᱛᱲᱟ ᱠᱚ ᱨᱟᱹᱵᱩᱲ ᱚᱲᱮᱡ ᱩᱛᱟᱹᱨᱮᱜᱼᱟ᱾ ᱟᱨ ᱠᱮ ᱡᱩᱴᱤᱡ ᱵᱟᱵᱟ? हाँ, थोड़ा सा। थोड़ा सा, ᱞᱤᱴᱤᱞ ᱯᱮᱠ᱾ ᱡᱩᱴᱤᱡ, ᱡᱩᱴᱤᱡ, ᱡᱩᱴᱤᱡ ᱮᱢᱮ᱾ ᱵᱮᱥ ᱞᱮᱠᱟ ᱡᱩᱴᱤᱡ ᱮᱢᱮ᱾ ᱵᱟ, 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 ᱦᱮᱸ? ᱤᱱᱟᱹ ᱜᱮ ᱡᱩᱴᱤᱡ ᱢᱮ᱾ ᱤᱱᱟᱹ ᱜᱮ? ᱦᱳᱭ, ᱤᱱᱟᱹ ᱜᱮ ᱡᱩᱴᱤᱡ ᱢᱮ᱾ ᱮᱱᱟ᱾ ᱳᱭ, ᱱᱩᱭ ᱵᱟᱹᱵᱩᱣᱟᱜ ᱥᱚᱲᱮ ᱯᱷᱟᱥᱟᱭᱮᱱᱟ ᱦᱚᱴᱚᱜ ᱨᱮ᱾ ᱥᱚᱲᱮ ᱥᱟᱞᱟᱜ ᱡᱟᱝ ᱠᱚ ᱛᱟᱦᱮᱸ ᱠᱟᱱᱟ, ᱚᱱᱟᱜᱮ ᱯᱷᱟᱥᱟᱭᱮᱱᱟ᱾ ᱥᱚᱦᱨᱟᱭ ᱯᱚᱨᱚᱵᱽ ᱫᱚ ᱟᱵᱚᱣᱟᱜ ᱰᱟᱝᱨᱤ ᱠᱟᱰᱟ ᱦᱟᱜ ᱯᱚᱨᱚᱵᱽ ᱠᱟᱱᱟ᱾ ᱟᱨ ᱚᱱᱟ ᱧᱩᱛᱩᱢ ᱛᱮ ᱟᱵᱚ ᱦᱚᱸ ᱥᱟᱶᱛᱮ ᱦᱚᱲ ᱠᱚᱦᱚᱸ ᱵᱚ ᱯᱚᱨᱚᱵᱚᱜ ᱠᱟᱱᱟ᱾ ᱟᱨ ᱱᱤᱛᱚᱜ ᱫᱚ ᱵᱤᱞᱤ ᱞᱮᱵᱮᱫ ᱨᱮᱭᱟᱜ ᱴᱟᱭᱤᱢ ᱦᱩᱭᱱᱟ᱾ ᱟᱨ ᱚᱱᱛᱮ ᱨᱮ ᱵᱚᱸᱜᱟ ᱟᱠᱟᱱᱟ ᱵᱤᱞᱤ, ᱟᱨ ᱱᱩᱠᱩ ᱰᱟᱝᱨᱤ ᱠᱚᱦᱚᱸ ᱠᱚ ᱟᱹᱜᱩ ᱡᱩᱛ ᱟᱠᱟᱱᱟ᱾ ᱟᱨ ᱱᱚᱣᱟ ᱟᱹᱛᱩ ᱨᱮᱫᱚ ᱱᱤᱱᱟᱹᱜ ᱜᱮ ᱱᱟᱦᱟᱜ ᱰᱟᱝᱨᱤ ᱫᱚ ᱢᱮᱱᱟᱜ ᱠᱚᱣᱟ᱾ ᱟᱨ ᱱᱩᱠᱩ ᱜᱮ ᱱᱟᱦᱟᱜ ᱱᱤᱛᱚᱜ ᱞᱟᱜᱟ ᱠᱟᱛᱮ ᱱᱟᱦᱟᱜ ᱦᱟᱱᱟ ᱵᱤᱞᱤ ᱱᱟᱦᱟᱜ ᱠᱚ ᱞᱮᱵᱮᱫᱟ᱾ ᱟᱨ ᱡᱟᱦᱟᱸᱭ ᱨᱮᱱ ᱰᱟᱝᱨᱤ ᱱᱟᱦᱟᱜ ᱮ ᱞᱮᱵᱮᱫᱟ, ᱩᱱᱤ ᱫᱚ ᱱᱟᱦᱟᱜ ᱱᱤᱭᱟᱹ ᱥᱟᱞ ᱨᱤᱡ ᱣᱤᱱᱟᱨ ᱮ ᱦᱩᱭᱩᱜᱼᱟ᱾ ᱟᱨ ᱚᱱᱠᱟ ᱠᱟᱛᱷᱟ ᱨᱮ ᱢᱮᱱᱟᱜᱼᱟ, ᱡᱟᱦᱟᱸᱭ ᱨᱤᱡ ᱰᱟᱝᱨᱤ ᱠᱚ ᱞᱮᱵᱮᱫᱟ, ᱩᱱᱠᱩ ᱚᱲᱟᱜ ᱨᱮ ᱟᱹᱰᱤ ᱥᱩᱵ ᱜᱮᱭᱟ᱾ ᱟᱨ ᱰᱟᱝᱨᱤ ᱠᱟᱰᱟ ᱠᱚ ᱵᱟᱹᱰᱚᱜᱼᱟ᱾ ᱟᱫᱚ ᱚᱱᱟ ᱠᱷᱩᱥᱤ ᱛᱮ ᱩᱱᱠᱩ ᱢᱤᱫ ᱴᱩᱠᱩᱡ ᱦᱟᱺᱰᱤ ᱠᱚ ᱠᱚᱭ ᱠᱚᱣᱟ, ᱨᱟᱹᱥᱠᱟᱹ ᱛᱮᱠᱚ ᱮᱢᱚᱜᱼᱟ᱾ ᱟᱫᱚ ᱱᱤᱛᱚᱜ ᱫᱚ ᱵᱤᱞᱤ ᱞᱮᱵᱮᱫ ᱵᱚᱱ, ᱩᱱᱠᱩ ᱞᱟᱜᱟ ᱤᱫᱤ ᱠᱚᱣᱟ ᱵᱚ ᱵᱤᱞᱤ ᱥᱮᱫ ᱜᱮ᱾ ᱢᱟ ᱞᱟᱜᱟ ᱟᱹᱜᱩ ᱠᱚᱢᱟ᱾ ᱛᱮᱦᱮᱧ ᱫᱚ ᱟᱵᱚ ᱟᱹᱛᱩ ᱨᱮ ᱱᱟᱦᱟᱜ ᱜᱚᱰ ᱵᱚ ᱵᱚᱸᱜᱟ ᱠᱮᱜᱼᱟ᱾ ᱟᱨ ᱜᱚᱰ ᱵᱚᱸᱜᱟ ᱠᱚᱫᱚ ᱦᱩᱭ ᱥᱟᱹᱛ ᱮᱱᱟ᱾ ᱟᱨ ᱜᱚᱰ ᱫᱚ ᱦᱩᱱᱟᱹᱝ ᱜᱚᱰ ᱨᱮᱠᱚ ᱵᱚᱸᱜᱟᱭ ᱠᱷᱟᱹᱡ, ᱱᱚᱰᱮ ᱫᱚ ᱜᱚᱰ ᱠᱚ ᱵᱟᱹᱱᱩᱜᱼᱟ, ᱚᱱᱟᱛᱮ ᱡᱟᱦᱮᱨ ᱨᱮᱜᱮ ᱢᱤᱫ ᱯᱟᱥᱴᱟ ᱨᱮ ᱢᱤᱫ ᱠᱚᱬ ᱨᱮ ᱜᱚᱰ ᱵᱚᱸᱜᱟ ᱦᱩᱭᱩᱜᱼᱟ, ᱜᱚᱰ ᱵᱚᱸᱜᱟ ᱧᱩᱛᱩᱢ ᱛᱮ᱾ ᱟᱨ ᱚᱱᱠᱟ ᱟᱹᱛᱩ ᱠᱚ ᱢᱮᱱᱟᱜᱼᱟ, ᱡᱟᱦᱟᱸ ᱟᱹᱛᱩ ᱠᱚ ᱛᱟᱨᱟᱢᱟᱨᱟ ᱟᱹᱛᱩ ᱠᱚᱨᱮ ᱜᱚᱰ ᱨᱮᱜᱮ ᱠᱚ ᱵᱚᱸᱜᱟᱭᱟ᱾ ᱜᱚᱰ ᱵᱚᱸᱜᱟ ᱫᱚ ᱜᱟᱹᱲ ᱡᱟᱦᱟᱸ ᱨᱮ ᱜᱚᱰ ᱠᱚᱣᱟ ᱰᱟᱝᱨᱤ, ᱚᱸᱰᱮ ᱜᱮ ᱵᱚᱸᱜᱟ ᱦᱩᱭᱩᱜᱼᱟ᱾ ᱤᱠᱷᱟᱹᱡ ᱱᱚᱰᱮ ᱫᱚ ᱵᱟᱝᱟ, ᱡᱟᱦᱮᱨ ᱨᱮᱜᱮ ᱢᱤᱫ ᱯᱟᱥᱴᱟ ᱨᱮ ᱵᱚᱸᱜᱟ ᱦᱩᱭᱩᱜ ᱠᱟᱱᱟ, ᱜᱚᱰ ᱵᱚᱸᱜᱟ᱾ ᱦᱚ, ᱦᱚ, ᱵᱟᱵᱟ, ᱦᱚ, ᱦᱚ᱾ ᱚᱱᱮ ᱛᱟᱵᱚ ᱵᱤᱞᱤ ᱚᱱᱛᱮ ᱨᱮ ᱧᱮᱞᱚᱜ ᱠᱟᱱᱟ ᱦᱩᱰᱤᱧ ᱦᱩᱰᱤᱧ, ᱟᱨ ᱚᱱᱟ ᱥᱩᱨ ᱨᱮ ᱰᱟᱝᱨᱤ ᱛᱤᱸᱜᱩ ᱟᱠᱟᱱᱟ ᱱᱤ᱾ ᱟᱨ ᱠᱟᱹᱴᱤᱡ ᱠᱷᱟᱱ ᱮ ᱞᱮᱵᱮᱫᱟ, ᱡᱤ ᱵᱟᱲᱟᱭᱮᱫᱼᱟᱭ᱾ ᱟᱯᱮ ᱠᱚ ᱚᱠᱚᱭᱟ ᱱᱚᱰᱮ? ᱦᱚᱸ, ᱦᱚᱸ, ᱦᱚᱸ᱾ ᱢᱟᱹᱨ, ᱢᱟᱹᱨ᱾ ᱦᱚᱸ᱾ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱜᱩ ᱠᱚᱢ᱾ ᱵᱟᱝ ᱜᱮ, ᱚᱱᱟ ᱴᱷᱤᱠ ᱜᱮᱭᱟ᱾ ᱚᱱᱛᱮ ᱟᱞᱚ ᱯᱮ ᱥᱩᱨ, ᱚᱱᱛᱮ ᱟᱞᱚ ᱯᱮ ᱟᱨᱞᱟᱭᱟ, ᱚᱱᱛᱮ᱾ ᱜᱮ ᱱᱟᱜ ᱛᱟᱵᱚ ᱱᱤᱭᱟᱹ ᱫᱷᱟᱣ ᱫᱚ, ᱱᱤᱭᱟᱹ ᱫᱷᱟᱣ ᱮ ᱞᱮᱵᱮᱫ ᱟᱠᱟᱫ᱾ ᱟᱫᱚ ᱵᱚᱛᱚᱨ ᱛᱮ ᱵᱮᱪᱟᱨᱟ ᱟᱹᱰᱤ ᱡᱳᱨᱮ ᱤᱭᱟᱹᱜ ᱠᱟᱱᱟ᱾ ᱟᱨ ᱱᱤᱛᱚᱜ ᱱᱟᱭᱠᱮ ᱵᱟᱵᱟ ᱫᱟᱜ ᱮ ᱛᱤᱨᱯᱤᱭᱟ ᱡᱟᱸᱜᱟ ᱨᱮ, ᱚᱲᱟᱜ ᱨᱮ ᱵᱟᱹᱰ ᱠᱚ ᱡᱚᱛᱚ ᱱᱟᱜ᱾ ᱱᱤᱛᱚᱜ ᱫᱚ ᱱᱩᱭ ᱱᱟᱜ ᱵᱚ ᱥᱩᱱᱩᱢ ᱥᱤᱸᱫᱩᱨᱟᱭᱟ ᱱᱟᱜ᱾ ᱫᱮᱨᱮᱧ ᱫᱚ ᱵᱟᱹᱱᱩᱜᱼᱟ, ᱟᱫᱚ ᱮᱱᱦᱚᱸ ᱥᱩᱱᱩᱢ ᱠᱚ᱾ ᱦᱳᱭ᱾ ᱟᱨ ᱱᱩᱭ ᱱᱟᱜ ᱱᱤᱭᱟᱹ ᱫᱷᱟᱣ ᱤᱡ ᱱᱟᱜ 2024 ᱨᱤᱡ᱾ ᱚᱸᱰᱮ ᱠᱷᱚᱱ ᱜᱮ ᱱᱚᱝᱠᱟ ᱢᱮᱥᱮ, ᱚᱱᱠᱟ ᱫᱚ᱾ ᱜᱚᱴᱟ ᱡᱟᱸᱜᱟ ᱠᱚ, ᱵᱚᱦᱚᱜ ᱠᱚ, ᱡᱟᱸᱜᱟ ᱠᱚ ᱥᱩᱱᱩᱢ ᱠᱚ ᱚᱡᱚᱜ ᱦᱩᱭᱱᱟ᱾ ᱱᱩᱭ ᱫᱚ ᱠᱟᱱᱟᱭ, ᱱᱚᱛᱮ ᱠᱚᱭᱚᱜ ᱧᱚᱜ ᱢᱮ, ᱟᱥᱟᱢᱤ᱾ ᱱᱩᱭ ᱰᱟᱝᱨᱤ ᱨᱤᱡ ᱢᱟᱹᱞᱤᱠ ᱥᱟᱜᱽᱨᱚ, ᱥᱟᱜᱽᱨᱚ ᱢᱟᱨᱰᱤ᱾ ᱴᱷᱤᱠ ᱜᱮᱭᱟ᱾ ᱢᱚᱞᱚᱝ ᱨᱮ ᱠᱟᱠᱟ, ᱥᱤᱸᱫᱩᱨᱟᱭ ᱢᱮ ᱵᱮᱥ ᱴᱷᱤᱠ᱾ ᱮᱠᱫᱚᱢ ᱯᱩᱨᱟᱹ᱾ ᱟᱨ ᱥᱤᱸᱫᱩᱨᱟᱭ ᱢᱮ᱾ ᱥᱤᱸᱫᱩᱨᱟᱭ ᱢᱮ᱾ ᱥᱤᱸᱫᱩᱨᱟᱭ ᱢᱮ ᱠᱟᱠᱟ᱾ ᱟᱞᱚᱯᱮ ᱟᱲᱟᱜ ᱛᱟᱠᱚ, ᱫᱟᱹᱲᱟ ᱵᱟᱝᱠᱷᱟᱱ ᱩᱱᱤ ᱦᱚᱸ᱾ ᱜᱷᱮᱴᱟᱣ ᱞᱮᱢ ᱟᱨ ᱠᱟᱹᱡ ᱦᱚᱸ᱾ ᱵᱮᱥ ᱴᱷᱤᱠ ᱦᱚᱸ᱾ ᱯᱩᱨᱟᱹ, ᱯᱩᱨᱟᱹ᱾ ᱮᱢᱟᱭ ᱢᱮᱥᱮ ᱞᱟᱜᱮ, ᱞᱟᱜᱮ ᱠᱟᱠᱟ᱾ ᱩᱱᱟᱹᱜ ᱜᱷᱟᱹᱲᱤᱡ ᱥᱮᱬᱟᱭᱤᱡ ᱴᱷᱮᱱ ᱫᱚᱢ ᱫᱟᱲᱮᱭᱟᱭᱟ? ᱵᱟᱥ, ᱵᱟᱥ, ᱢᱤᱫ ᱫᱷᱟᱣ ᱜᱮ᱾ ᱦᱩᱭᱱᱟ, ᱦᱩᱭᱱᱟ᱾ ᱵᱟᱥ, ᱵᱟᱥ᱾ ᱦᱟᱹᱱᱤ ᱞᱟᱜᱟᱣ ᱠᱚ ᱵᱟᱝ᱾ ᱦᱟᱹᱱᱤ, ᱦᱟᱹᱱᱤ, ᱦᱟᱹᱱᱤ᱾ ᱱᱚᱣᱟ ᱞᱟᱜᱟᱣ ᱞᱮᱢ ᱥᱩᱱᱩᱢ ᱠᱚ᱾ ᱥᱩᱱᱩᱢ ᱠᱚ᱾ ᱚᱱᱠᱟ ᱛᱮᱜᱮ ᱞᱟᱜᱟᱣ ᱮᱢ, ᱚᱱᱟ ᱠᱚᱛᱮ ᱜᱮ᱾ ᱚᱱᱟ ᱥᱩᱱᱩᱢ ᱞᱟᱜᱟᱣ ᱮᱢ᱾ ᱟᱲᱟᱜ ᱵᱤᱱ᱾ ᱵᱮᱥ ᱴᱷᱤᱠ᱾ ᱜᱟᱹᱭ ᱰᱟᱝᱨᱤ ᱞᱮᱠᱟᱜᱮ ᱟᱢ ᱦᱚᱸ ᱵᱟᱹᱲ ᱠᱟᱜ ᱢᱮ, ᱯᱩᱨᱟᱹ ᱚᱲᱟᱜ ᱫᱩᱣᱟᱹᱨ ᱯᱮᱨᱮᱡ ᱠᱟᱜ ᱢᱮ ᱟᱢ ᱜᱮ ᱢᱟᱹᱞᱤᱠ᱾ ᱟᱨᱟᱭ ᱢᱮ ᱠᱟᱠᱟ᱾ ᱡᱚᱦᱟᱨ, ᱡᱚᱦᱟᱨ, ᱡᱚᱦᱟᱨ᱾ ᱢᱮ, ᱱᱩᱭ ᱜᱮ ᱵᱟᱵᱟ ᱠᱟᱱᱟᱭ᱾ ᱦᱳᱭ᱾ ᱡᱚᱦᱟᱨ ᱵᱮᱵᱚᱦᱟᱨ ᱦᱩᱭᱱᱟ, ᱦᱳᱭ᱾